ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱢᱚᱨᱚᱞᱟ ᱦᱟᱹᱠᱩᱧ ᱞᱟᱫ ᱠᱚ ᱞᱟᱹᱜᱤᱫᱼᱟ, ᱚᱱᱟᱜᱮ ᱪᱮᱫ ᱞᱮᱠᱟᱧ ᱞᱟᱫ ᱠᱚᱣᱟ ᱚᱱᱟᱜᱤᱧ ᱫᱮᱠᱷᱟᱣ ᱟᱯᱮ ᱞᱟᱹᱜᱤᱫᱼᱟ᱾ ᱱᱩᱠᱩ ᱢᱚᱨᱚᱞᱟ ᱦᱟᱹᱠᱩ ᱟᱨ ᱱᱚᱜᱼᱚᱭ ᱛᱤᱧ ᱢᱚᱥᱞᱟ ᱠᱚ᱾ ᱱᱚᱣᱟ ᱫᱚ ᱟᱫᱟ ᱠᱟᱱᱟ, ᱱᱚᱣᱟ ᱫᱚ ᱨᱟᱹᱥᱩᱱ ᱠᱟᱱᱟ, ᱱᱚᱣᱟ ᱫᱚ ᱛᱩᱲᱤ ᱨᱤᱫ, ᱟᱨ ᱱᱚᱣᱟ ᱫᱚ ᱡᱤᱨᱟᱹ ᱫᱷᱩᱱᱤᱭᱟᱹ, ᱱᱚᱣᱟ ᱫᱚ ᱯᱳᱥᱛᱚ, ᱟᱨ ᱱᱚᱣᱟ ᱫᱚ ᱥᱟᱥᱟᱝ, ᱟᱨ ᱱᱚᱣᱟ ᱫᱚ ᱢᱟᱹᱨᱤᱪ ᱟᱨ ᱯᱮᱸᱭᱟᱡᱤᱧ ᱠᱚᱴᱮᱡ ᱯᱚᱥᱟᱜ ᱧᱚᱜ ᱟᱠᱟᱫᱼᱟ᱾ ᱟᱨ ᱱᱚᱣᱟ ᱥᱩᱱᱩᱢ ᱛᱤᱧ, ᱟᱨ ᱱᱚᱣᱟ ᱫᱚ ᱵᱩᱞᱩᱝ᱾ ᱟᱨ ᱫᱤᱥᱚᱢ ᱠᱷᱚᱱ ᱥᱟᱨᱡᱚᱢ ᱥᱟᱠᱟᱢ ᱠᱟᱹᱴᱤᱡ ᱞᱮ ᱟᱹᱜᱩ ᱟᱠᱟᱫᱟ᱾ ᱟᱨ ᱚᱱᱟᱛᱮ ᱥᱟᱨᱡᱚᱢ ᱥᱟᱠᱟᱢ ᱧᱮᱞ ᱛᱮᱜᱮ ᱞᱚᱵᱤᱧ ᱵᱩᱡᱷᱟᱹᱣ ᱠᱮᱜᱼᱟ᱾ ᱟᱫᱚᱧ ᱞᱟᱹᱭᱫᱟ, ᱦᱟᱯᱮ ᱛᱮᱦᱮᱧ ᱫᱚ ᱢᱚᱨᱚᱞᱟ ᱦᱟᱹᱠᱩ ᱜᱮᱵᱚᱱ ᱞᱟᱫ ᱠᱚᱣᱟ᱾ ᱟᱫᱚ ᱵᱟᱡᱟᱨ ᱠᱷᱚᱱ ᱜᱮᱞᱮ ᱠᱤᱨᱤᱧ ᱟᱹᱜᱩ ᱟᱠᱟᱫ ᱠᱚᱣᱟ ᱢᱚᱨᱚᱞᱟ ᱦᱟᱹᱠᱩ᱾ ᱟᱫᱚ ᱛᱮᱦᱮᱧ ᱞᱟᱫ ᱠᱚ ᱞᱟᱹᱜᱤᱫ ᱪᱤᱠᱟᱹᱧ ᱞᱟᱫ ᱮᱫ ᱠᱚᱣᱟ ᱦᱟᱸᱜ, ᱚᱱᱟᱜᱮ ᱥᱟᱠᱟᱢ ᱨᱮᱜᱮᱧ ᱢᱟᱠᱷᱟᱣ ᱠᱚᱣᱟ᱾ ᱱᱚᱣᱟ ᱨᱮᱫᱚ ᱵᱟᱹᱧ ᱢᱟᱠᱷᱟᱣ ᱠᱚᱣᱟ, ᱱᱚᱣᱟ ᱨᱤᱧ ᱢᱟᱠᱷᱟᱣ ᱠᱚ ᱠᱷᱟᱡ ᱱᱚᱣᱟ ᱨᱮᱜᱮ ᱦᱟᱸᱜ ᱢᱚᱥᱞᱟ ᱠᱚᱫᱚ ᱪᱟᱞᱟᱣ ᱪᱟᱵᱟᱜᱼᱟ᱾ ᱟᱫᱚ ᱚᱱᱟᱛᱮ ᱤᱧ ᱫᱚ ᱥᱟᱠᱟᱢ ᱨᱮᱜᱮᱧ ᱢᱟᱠᱷᱟᱣ ᱠᱚᱣᱟ᱾ ᱟᱨ ᱱᱤᱛᱚᱜ ᱫᱚ ᱱᱚᱜᱼᱚᱭ ᱯᱮᱸᱭᱟᱡᱽ ᱟᱨ ᱢᱟᱹᱨᱤᱪ ᱤᱧ ᱨᱤᱫ ᱠᱟᱜᱼᱟ, ᱚᱱᱟ ᱨᱤᱫ ᱫᱚ ᱵᱟᱝᱟ, ᱠᱚᱴᱮᱡ ᱯᱚᱥᱟᱜ ᱟᱠᱟᱜᱼᱟᱹᱧ, ᱚᱱᱟᱧ ᱞᱟᱜᱟᱣ ᱟᱠᱚ ᱠᱟᱱᱟ᱾ ᱟᱨ ᱱᱚᱣᱟ ᱫᱚ ᱯᱳᱥᱛᱚ, ᱟᱨ ᱱᱚᱣᱟ ᱫᱚ ᱛᱩᱲᱤ ᱨᱤᱫ᱾ ᱟᱫᱚ ᱢᱚᱨᱚᱞᱟ ᱦᱟᱹᱠᱩ, ᱯᱩᱴᱷᱤ ᱦᱟᱹᱠᱩ, ᱟᱨ ᱤᱞᱤᱥ ᱦᱟᱹᱠᱩ ᱨᱮᱫᱚ ᱤᱧ ᱫᱚ ᱛᱩᱲᱤ ᱨᱤᱫ ᱫᱚᱧ ᱞᱟᱜᱟᱣ ᱜᱮᱭᱟ, ᱚᱱᱟᱜᱮ ᱴᱷᱤᱠᱤᱧ ᱵᱩᱡᱷᱟᱹᱣᱟ᱾ ᱟᱨ ᱱᱚᱣᱟ ᱫᱚ ᱡᱤᱨᱟᱹ ᱫᱷᱩᱱᱤᱭᱟᱹ, ᱱᱚᱣᱟ ᱫᱚ ᱟᱫᱟ, ᱟᱨ ᱱᱚᱣᱟ ᱫᱚ ᱨᱟᱹᱥᱩᱱ, ᱟᱨ ᱱᱚᱣᱟ ᱫᱚ ᱥᱟᱥᱟᱝ ᱠᱟᱱᱟ᱾ ᱟᱱᱫᱟᱡᱽ ᱢᱚᱛᱚ ᱜᱮ ᱥᱟᱥᱟᱝ ᱦᱚᱸ, ᱫᱚᱢᱮ ᱥᱟᱥᱟᱝ ᱫᱚ ᱥᱚᱣᱟ ᱠᱚ᱾ ᱢᱚᱥᱞᱟ ᱨᱮᱫᱚ ᱩᱱᱟᱹᱜ ᱫᱚ ᱵᱟᱠᱚ ᱥᱚᱣᱟ᱾ ᱟᱨ ᱱᱚᱣᱟ ᱫᱚ ᱟᱨᱟᱜ ᱢᱟᱹᱨᱤᱪ ᱜᱩᱸᱰᱟᱹ ᱠᱟᱱᱟ᱾ ᱟᱨ ᱵᱩᱞᱩᱝ ᱫᱚ ᱡᱟᱦᱟᱸᱭ ᱡᱟᱦᱟᱸ ᱞᱮᱠᱟ ᱠᱚ ᱡᱚᱢᱟ ᱚᱱᱠᱟ ᱜᱮ ᱵᱩᱞᱩᱝ᱾ ᱟᱞᱮ ᱫᱚ, ᱤᱧ ᱫᱚ ᱢᱟᱱᱮ ᱤᱧᱟᱹᱜ ᱟᱫᱟ ᱢᱚᱛᱚ ᱞᱮᱠᱟᱧ, ᱟᱞᱮ ᱡᱟᱦᱟᱸ ᱞᱮᱠᱟ ᱟᱫᱟ ᱞᱮ ᱡᱚᱢᱟ ᱤᱱᱠᱟᱹ ᱜᱤᱧ ᱵᱩᱞᱩᱝ ᱟᱠᱚᱣᱟ ᱱᱟᱦᱟᱜ᱾ ᱟᱨ ᱪᱟᱢᱚᱪ ᱛᱤᱧ ᱞᱟᱜᱟᱣ ᱠᱮᱜᱼᱟ᱾ ᱟᱨ ᱚᱱᱟ ᱥᱩᱱᱩᱢᱤᱧ ᱞᱟᱜᱟᱣ ᱠᱚᱣᱟ ᱟᱨᱤᱧ ᱥᱤᱯᱤ ᱠᱚᱣᱟ᱾ ᱥᱩᱱᱩᱢ ᱫᱚ ᱠᱟᱹᱴᱤᱡ ᱤᱧ ᱞᱟᱜᱟᱣ ᱧᱚᱜ ᱟᱠᱚ ᱠᱟᱱ ᱜᱮᱭᱟ ᱞᱟᱫ ᱨᱮᱦᱚᱸ᱾ ᱦᱟᱹᱠᱩ ᱠᱚᱨᱮ ᱫᱚ ᱠᱟᱹᱴᱤᱡ ᱥᱩᱱᱩᱢ ᱫᱚᱠᱚ ᱞᱟᱜᱟᱜ ᱜᱮᱭᱟ ᱛᱚ᱾ ᱦᱟᱹᱠᱩ ᱫᱚᱠᱚ ᱰᱷᱮᱨ ᱧᱚᱜ ᱜᱮᱭᱟ, ᱥᱟᱠᱟᱢ ᱫᱚ ᱠᱟᱹᱴᱤᱡ ᱠᱟᱹᱴᱤᱡ ᱫᱷᱟᱨᱟ ᱜᱮᱭᱟ᱾ ᱥᱟᱠᱟᱢ ᱚᱠᱟᱨᱮᱢ ᱦᱮᱡᱟ? ᱟᱞᱮ ᱥᱮᱫ ᱢᱟ ᱫᱚᱢᱮ ᱦᱟᱹᱛᱤ ᱴᱷᱟᱹᱠᱩᱨ ᱦᱮᱱᱟᱜ ᱠᱚᱣᱟ, ᱵᱤᱨ ᱠᱚ ᱵᱚᱞᱚᱱ ᱦᱚᱸ ᱵᱚᱛᱚᱨ ᱜᱮ ᱵᱩᱡᱷᱟᱹᱜᱼᱟ᱾ ᱫᱷᱟᱨᱮ ᱫᱷᱟᱨᱮ ᱛᱮᱱᱟᱜ ᱜᱮᱞᱮ ᱦᱮᱡ ᱟᱹᱜᱩ ᱠᱟᱜᱼᱟ᱾ ᱵᱮᱥ ᱴᱷᱤᱠ ᱢᱟᱠᱷᱟᱣ ᱠᱚᱣᱟ᱾ ᱢᱟᱠᱷᱟᱣ ᱠᱟᱛᱮ ᱞᱟᱛᱟᱨ ᱨᱮ ᱱᱟᱜ ᱵᱟᱠᱚ ᱢᱟᱠᱷᱟᱣᱟ, ᱴᱷᱤᱠ ᱥᱟᱺᱦᱤᱡ ᱵᱟᱠᱚ ᱢᱟᱠᱷᱟᱜᱼᱟ᱾ ᱞᱟᱛᱟᱨ ᱨᱮ ᱨᱟᱠᱟᱵ ᱠᱚᱣᱟ, ᱚᱱᱛᱮᱧ ᱥᱤᱯᱤ ᱠᱚᱣᱟ᱾ ᱥᱤᱯᱤ ᱵᱚᱞᱛᱮ ᱫᱚ ᱱᱚᱣᱟ ᱫᱚ ᱥᱤᱯᱤ ᱫᱚ ᱴᱷᱤᱠ ᱟᱴᱟ ᱥᱤᱯᱤ ᱞᱮᱠᱟ ᱥᱤᱯᱤ ᱫᱚ ᱵᱟᱝᱟ, ᱚᱱᱟ ᱢᱚᱥᱞᱟ ᱠᱚ, ᱵᱩᱞᱩᱝ ᱠᱚ, ᱡᱚᱛᱚ ᱦᱟᱹᱠᱩ ᱨᱮ ᱡᱟᱛᱮ ᱥᱚᱢᱟᱱ ᱛᱮ ᱢᱟᱠᱷᱟᱜ ᱢᱟ, ᱤᱱᱠᱟᱹ ᱜᱤᱧ ᱥᱤᱯᱤᱭᱮᱫ ᱠᱚᱣᱟ, ᱫᱚᱢᱮ ᱡᱳᱨ ᱛᱮᱫᱚ ᱵᱟᱝᱟ᱾ ᱵᱟᱠᱷᱟᱱ ᱟᱴᱟ ᱠᱚ ᱢᱚᱭᱫᱟ ᱠᱚ ᱥᱤᱯᱤ ᱞᱮᱠᱟ ᱫᱚ ᱵᱟᱝᱟ, ᱚᱱᱟ ᱢᱚᱥᱞᱟ ᱠᱚ, ᱥᱩᱱᱩᱢ ᱠᱚ, ᱵᱩᱞᱩᱝ ᱠᱚ ᱡᱚᱛᱚ ᱦᱟᱹᱠᱩ ᱨᱮᱠᱚ ᱞᱟᱜᱟᱜ ᱢᱟ, ᱤᱱᱠᱟᱹ ᱜᱮ ᱤᱭᱟᱹ ᱠᱚᱣᱟ, ᱤᱱᱟᱹ ᱟᱥᱛᱮ ᱟᱥᱛᱮ ᱜᱮ᱾ ᱟᱫᱚ ᱡᱚᱛᱚ ᱨᱮ ᱵᱟᱠᱷᱟᱱ ᱵᱟᱠᱚ ᱢᱟᱠᱷᱟᱣ ᱞᱮᱱᱠᱷᱟᱱ ᱫᱚ, ᱡᱟᱦᱟᱸ ᱚᱨᱫᱷᱮᱠ ᱨᱮᱠᱚ ᱢᱟᱠᱷᱟᱣ ᱠᱚᱜᱼᱟ, ᱚᱨᱫᱷᱮᱠ ᱫᱚ ᱟᱫᱟ ᱠᱚ ᱵᱩᱡᱷᱟᱹᱜᱼᱟ ᱟᱨ ᱚᱨᱫᱷᱮᱠ ᱦᱟᱹᱠᱩ ᱫᱚ ᱦᱟᱸᱜ ᱟᱫᱟ ᱵᱟᱠᱚ ᱵᱩᱡᱷᱟᱹᱜᱼᱟ᱾ ᱚᱱᱟᱛᱮ ᱟᱫᱚ ᱵᱮᱥ ᱴᱷᱤᱠ ᱱᱩᱠᱩ ᱞᱟᱛᱟᱨ ᱠᱚᱨᱮᱱ ᱦᱚᱸ, ᱱᱩᱠᱩ ᱠᱚᱦᱚᱸ ᱨᱟᱠᱟᱵᱮᱫ ᱠᱚᱣᱟᱧ ᱪᱮᱛᱟᱱ ᱥᱮᱱ ᱟᱨ ᱚᱱᱠᱟᱧ ᱤᱭᱟᱹᱭᱮᱫ ᱠᱚᱣᱟ, ᱢᱟᱠᱷᱟᱣ ᱢᱮᱥᱟᱭᱮᱫ ᱠᱚᱣᱟ ᱡᱚᱛᱚ ᱜᱮ᱾ ᱚᱱᱠᱟᱧ ᱢᱟᱠᱷᱟᱣ ᱢᱮᱥᱟ ᱠᱮᱫ ᱠᱚᱣᱟ, ᱦᱩᱭᱱᱟ ᱠᱚ ᱱᱤᱛᱚᱜ ᱫᱚ᱾ ᱟᱫᱚ ᱱᱤᱛᱚᱜ ᱫᱚᱧ ᱯᱚᱴᱞᱟ ᱠᱚᱣᱟ᱾ ᱟᱨ ᱱᱚᱣᱟ ᱥᱟᱠᱟᱢ ᱦᱚᱸ ᱠᱟᱹᱴᱤᱡ ᱠᱟᱹᱴᱤᱡ ᱥᱟᱠᱟᱢ ᱠᱟᱱᱟ ᱛᱚ, ᱵᱟᱨᱭᱟ ᱠᱟᱛᱮᱧ ᱯᱟᱹᱴᱤ ᱢᱤᱫ ᱟᱠᱟᱫᱼᱟ᱾ ᱟᱨ ᱱᱚᱣᱟ ᱵᱟᱢ ᱯᱟᱹᱴᱤ ᱢᱤᱫ ᱞᱮᱠᱷᱟᱱ, ᱩᱱᱟᱹᱜ ᱦᱩᱰᱤᱧ ᱥᱟᱠᱟᱢ ᱨᱮᱫᱚ ᱦᱟᱹᱠᱩ ᱠᱚ ᱰᱷᱮᱨ ᱜᱮᱭᱟ ᱛᱚ᱾ ᱟᱫᱚ ᱞᱟᱫ ᱜᱮ ᱦᱟᱸᱜ ᱪᱮᱫ ᱞᱮᱠᱟᱧ ᱜᱟᱱᱮᱜᱼᱟ᱾ ᱚᱱᱟ ᱥᱟᱠᱟᱢ ᱩᱱᱟᱹᱜ ᱠᱟᱹᱴᱤᱡ ᱥᱟᱠᱟᱢ ᱛᱚ, ᱚᱱᱟ ᱫᱚ ᱦᱚᱨᱚᱵᱚᱨᱚ ᱜᱮᱭᱟ᱾ ᱚᱱᱠᱟ ᱞᱟᱜᱟᱣ ᱠᱟᱛᱮ ᱥᱚᱛᱟ ᱠᱟᱛᱮ ᱤᱧ ᱯᱚᱴᱞᱟᱭᱮᱫ ᱠᱚᱣᱟ᱾ ᱯᱚᱴᱞᱟᱭᱮᱫ ᱠᱚᱣᱟ᱾ ᱦᱟᱹᱠᱩ ᱠᱚ ᱰᱷᱮᱨ ᱜᱮᱛᱤᱧᱟ, ᱦᱟᱹᱠᱩ ᱢᱟᱠᱚ ᱰᱷᱮᱨ ᱜᱮ᱾ ᱢᱤᱫ ᱫᱷᱟᱣ ᱠᱚ ᱥᱟᱢᱴᱟᱣ ᱞᱮᱱᱠᱷᱟᱱ ᱟᱫᱚ ᱠᱚ ᱥᱟᱢᱴᱟᱣ ᱤᱫᱤᱭᱟ ᱱᱟᱜ᱾ ᱯᱚᱴᱞᱟᱭᱮᱫ ᱠᱚᱣᱟ᱾ ᱠᱟᱹᱴᱤᱡ ᱥᱟᱠᱟᱢ ᱫᱚ ᱚᱱᱠᱟ ᱠᱟᱭᱫᱟ ᱠᱟᱛᱮ ᱜᱮ ᱞᱟᱜᱟᱣ ᱦᱩᱭᱩᱜᱼᱟ, ᱩᱯᱟᱹᱭ ᱵᱟᱹᱪᱩᱜ ᱟᱱᱟ᱾ ᱩᱱᱟᱹᱜ ᱠᱟᱹᱴᱤᱡ ᱜᱮ ᱫᱚ ᱵᱟᱹᱧ ᱥᱟᱠᱟᱢ ᱛᱮᱧ ᱞᱟᱜᱟᱣ, ᱢᱟᱱᱮ ᱵᱟᱝ ᱥᱮᱴᱮᱨᱚᱜ ᱠᱟᱱᱟ᱾ ᱮᱱᱠᱷᱟᱡ ᱫᱚ ᱱᱚᱰᱮ ᱞᱟᱜᱟᱣ ᱛᱮᱜᱮ ᱦᱩᱭᱩᱜᱼᱟ᱾ ᱟᱫᱚ ᱱᱚᱣᱟ ᱫᱚ ᱟᱲᱟᱜ ᱫᱚ ᱵᱟᱭ ᱜᱟᱱᱚᱜᱼᱟ, ᱟᱲᱟᱜ ᱞᱮᱠᱚ ᱠᱷᱟᱱ ᱫᱚ ᱯᱷᱟᱥᱯᱩᱲ ᱪᱟᱵᱟᱜ ᱟᱠᱚ᱾ ᱠᱟᱹᱴᱤᱡ ᱠᱟᱹᱴᱤᱡ ᱥᱟᱠᱟᱢ ᱛᱮ ᱡᱚᱛᱚ ᱥᱟᱵ ᱥᱟᱢᱴᱟᱣ ᱦᱩᱭᱩᱜᱼᱟ᱾ ᱟᱨ ᱛᱟᱞᱟ ᱨᱮᱜᱮ ᱛᱚ ᱛᱟᱯ ᱢᱟ ᱯᱟᱲᱟᱜᱼᱟ, ᱚᱱᱟᱛᱮ ᱛᱟᱞᱟ ᱨᱮᱫᱚ ᱥᱟᱠᱟᱢ ᱞᱟᱜᱟᱣ ᱜᱮ ᱦᱩᱭᱩᱜᱼᱟ᱾ ᱫᱷᱟᱨᱮ ᱠᱷᱚᱱ ᱫᱚ ᱛᱟᱞᱟ ᱨᱮᱜᱮ ᱦᱟᱸᱜ ᱵᱮᱥᱤ ᱛᱟᱯ ᱯᱟᱲᱟᱜᱼᱟ᱾ ᱭᱟ, ᱱᱚᱛᱮᱧ ᱥᱮᱵᱮᱫ ᱠᱟᱜᱼᱟ, ᱦᱟᱱᱛᱮ ᱯᱟᱹᱪᱷᱞᱟᱹ᱾ ᱥᱩᱛᱟᱹᱢ ᱛᱤᱧ ᱛᱚᱞᱟ, ᱵᱟᱢ ᱛᱚᱞ ᱞᱮᱠᱷᱟᱱ ᱫᱚ ᱨᱟᱲᱟ ᱡᱚᱛᱚ ᱠᱚ ᱦᱟᱱᱛᱮ ᱱᱟᱛᱮ ᱯᱷᱟᱥᱠᱩᱲ ᱪᱟᱵᱟᱜᱼᱟ᱾ ᱛᱚᱞᱟ ᱥᱩᱛᱟᱹᱢ ᱛᱤᱧ ᱵᱮᱫᱷᱟᱣᱟ᱾ ᱟᱫᱚ ᱡᱮᱠᱳᱱᱳ ᱡᱤᱱᱤᱥ ᱛᱮ, ᱵᱟᱵᱮᱨ ᱛᱮᱦᱚᱸ ᱵᱮᱫᱷᱟᱣ ᱜᱟᱱᱚᱜ ᱜᱮᱭᱟ, ᱥᱩᱛᱞᱤ ᱠᱚᱛᱮ ᱦᱚᱸ ᱤᱧ ᱫᱩᱧ ᱵᱮᱫᱷᱟᱣ ᱜᱮᱭᱟ᱾ ᱟᱨ ᱚᱱᱟ ᱥᱟᱨᱡᱚᱢ ᱞᱟᱲ ᱠᱚᱛᱮ ᱦᱚᱸ, ᱚᱱᱟ ᱛᱮᱦᱚᱸ ᱜᱟᱱᱚᱜ ᱜᱮᱭᱟ᱾ ᱟᱫᱚ ᱥᱟᱨᱡᱚᱢ ᱞᱟᱲ ᱫᱚ ᱦᱟᱸᱜ ᱱᱚᱰᱮ ᱫᱚ ᱵᱟᱝ ᱟᱹᱜᱩ ᱦᱩᱭ ᱠᱟᱱᱟ, ᱥᱟᱠᱟᱢ ᱛᱮᱫ ᱜᱮ ᱟᱹᱜᱩ ᱦᱩᱭ ᱠᱟᱱᱟ᱾ ᱟᱫᱚ ᱚᱱᱟᱛᱮ ᱥᱩᱛᱟᱹᱢ ᱜᱮ ᱱᱚᱣᱟ ᱟᱫᱚ ᱠᱷᱟᱱᱛᱟᱨᱚᱜ ᱥᱩᱛᱟᱹᱢ, ᱠᱷᱟᱱᱛᱟᱧ ᱨᱚᱜᱟ, ᱚᱱᱟ ᱠᱷᱟᱱᱛᱟᱨᱚᱜ ᱥᱩᱛᱟᱹᱢ ᱛᱮᱜᱤᱧ ᱛᱚᱞᱮᱜᱼᱟ᱾ ᱫᱟᱜ ᱟᱠᱚᱴ ᱦᱚᱪᱚ ᱦᱩᱭᱩᱜᱼᱟ᱾ ᱜᱟᱹᱴ ᱠᱚ ᱫᱚ ᱯᱷᱟᱥᱠᱩᱲᱚᱜ ᱠᱟᱱ ᱛᱤᱧᱟᱹ ᱠᱚ᱾ ᱱᱚᱣᱟ ᱫᱷᱤᱨᱤ ᱛᱮ ᱠᱟᱹᱴᱤᱡ ᱤᱧ ᱛᱮᱱ ᱧᱚᱜ ᱠᱟᱠᱚᱣᱟ, ᱤᱱᱟᱹᱠᱷᱟᱱ ᱫᱚ ᱚᱱᱟ ᱞᱚ ᱛᱚᱯᱟᱜᱚᱜ ᱨᱮᱦᱚᱸ ᱥᱩᱛᱟᱹᱢ ᱥᱟᱢᱴᱟᱣ ᱜᱮᱠᱚ ᱛᱟᱦᱮᱱᱟ, ᱵᱟᱹᱭᱥᱟᱹᱜ ᱟᱠᱚ ᱱᱟᱦᱟᱜ᱾ ᱟᱨ ᱯᱩᱭᱥᱟᱹ ᱟᱨ ᱢᱤᱫ ᱫᱷᱟᱣ ᱱᱟᱦᱟᱜ ᱤᱧ ᱠᱟᱹᱴᱤᱡ ᱠᱚ ᱱᱚᱣᱟ ᱫᱷᱟᱨᱮ ᱠᱚ ᱤᱭᱟᱹ ᱧᱚᱜ, ᱵᱷᱟᱯ ᱧᱚᱜ ᱞᱮᱱᱠᱷᱟᱱ ᱱᱚᱣᱟ ᱫᱷᱟᱨᱮ ᱛᱤᱧ ᱟᱹᱪᱩᱨ ᱠᱚᱣᱟ᱾ ᱟᱹᱪᱩᱨ ᱠᱟᱛᱮ ᱟᱨ ᱢᱤᱫ ᱫᱷᱟᱣ ᱚᱱᱠᱟ ᱜᱤᱧ ᱛᱮᱱᱟ ᱱᱟᱦᱟᱜ᱾ ᱦᱟᱯᱮ ᱱᱤᱛᱚᱜ ᱫᱚᱧ ᱩᱞᱴᱟᱹᱣ ᱟᱠᱚ ᱜᱮ, ᱦᱩᱭᱮᱱᱟ ᱠᱚ ᱢᱤᱫ ᱫᱷᱟᱨᱮ ᱫᱚ ᱡᱟᱹᱱᱤᱡ᱾ ᱱᱚᱣᱟ ᱫᱚ ᱜᱮᱥ ᱪᱩᱞᱦᱟᱹ ᱠᱟᱱᱟ ᱛᱚ, ᱜᱮᱥ ᱪᱩᱞᱦᱟᱹ ᱨᱮᱫᱚ ᱩᱞᱴᱟᱹᱣ ᱩᱞᱴᱟᱹᱣ ᱫᱚ ᱤᱭᱟᱹ ᱫᱤᱥᱚᱢ ᱨᱮᱫᱚ ᱟᱝᱜᱽᱨᱟ ᱪᱩᱞᱦᱟᱹ ᱨᱮᱜᱮ ᱞᱮ ᱞᱟᱫ ᱠᱚᱣᱟ᱾ ᱟᱫᱚ ᱱᱚᱰᱮ ᱫᱚ ᱚᱠᱟ ᱨᱮ ᱦᱟᱸᱜ ᱟᱝᱜᱽᱨᱟ ᱫᱚᱢ ᱧᱟᱢᱟ, ᱚᱱᱟᱛᱮ ᱜᱮᱥ ᱪᱩᱞᱦᱟᱹ ᱨᱮᱜᱮ᱾ ᱟᱨ ᱜᱮᱥ ᱪᱩᱞᱦᱟᱹ ᱨᱮᱫᱚ ᱡᱩᱞ ᱫᱚ ᱟᱹᱰᱤ ᱥᱟᱵᱫᱷᱟᱱ ᱛᱮ ᱡᱩᱞ ᱞᱮᱱᱟ, ᱫᱚᱢᱮ ᱡᱩᱞ ᱦᱚᱸ ᱵᱟᱝ ᱜᱟᱱᱚᱜᱼᱟ, ᱟᱥᱛᱮ ᱛᱮᱦᱚᱸ ᱵᱟᱝ ᱜᱟᱱᱚᱜᱼᱟ, ᱫᱚᱢᱮ ᱟᱥᱛᱮ ᱦᱚᱸ ᱵᱟᱝ ᱜᱟᱱᱚᱜᱼᱟ᱾ ᱟᱨᱦᱚᱸ ᱱᱚᱣᱟ ᱫᱷᱟᱨᱮ ᱫᱚᱧ ᱛᱮᱱ ᱠᱟᱠᱚ ᱠᱟᱱᱟ᱾ ᱟᱨ ᱤᱭᱟᱹ, ᱱᱚᱰᱮ ᱫᱚ ᱟᱥᱛᱮ ᱟᱥᱛᱮ ᱡᱩᱞ ᱦᱩᱭᱩᱜᱼᱟ, ᱥᱟᱵᱫᱷᱟᱱ ᱛᱮ ᱟᱹᱪᱩᱨᱟᱠᱚ ᱦᱩᱭᱩᱜᱼᱟ᱾ ᱟᱨ ᱫᱤᱥᱚᱢ ᱨᱮᱫᱚ ᱟᱝᱜᱽᱨᱟ ᱥᱟᱦᱟᱱ ᱛᱚ, ᱥᱟᱦᱟᱱ ᱪᱩᱞᱦᱟᱹ, ᱥᱟᱦᱟᱱ ᱨᱮᱱᱟᱜ ᱟᱝᱜᱽᱨᱟ ᱨᱮᱫᱚ ᱟᱫᱚ ᱪᱮᱛᱟᱱ ᱦᱚᱸ ᱞᱟᱛᱟᱨ ᱦᱚᱸ ᱟᱝᱜᱽᱨᱟ ᱞᱟᱜᱟᱣ ᱟᱠᱚ ᱦᱩᱭᱩᱜᱼᱟ᱾ ᱟᱨ ᱱᱚᱰᱮ ᱫᱚ ᱚᱱᱠᱟ ᱫᱚ ᱵᱟᱝᱟ, ᱱᱚᱣᱟ ᱫᱚ ᱵᱟᱹᱭ ᱵᱟᱹᱭ ᱛᱮ, ᱥᱚᱢᱚᱭ ᱠᱟᱹᱴᱤᱡ ᱮ ᱦᱟᱛᱟᱣᱟ ᱵᱟᱹᱲᱛᱤ᱾ ᱟᱥᱛᱮ ᱟᱥᱛᱮ ᱠᱚ ᱤᱥᱤᱱᱚᱜᱼᱟ, ᱟᱹᱰᱤ ᱪᱮᱦᱨᱟ ᱠᱚ ᱤᱥᱤᱱᱚᱜᱼᱟ᱾ ᱵᱷᱤᱛᱨᱤ ᱠᱚ ᱢᱟᱱᱮ ᱟᱹᱰᱤ ᱢᱚᱡᱽ ᱜᱮᱠᱚ ᱤᱥᱤᱱᱚᱜᱼᱟ᱾ ᱟᱫᱚ ᱱᱚᱣᱟ ᱨᱮᱫᱚ ᱩᱱᱟᱹᱜ ᱪᱮᱦᱨᱟ ᱫᱚ ᱵᱟᱝ ᱠᱚ ᱤᱥᱤᱱᱚᱜ ᱨᱮᱦᱚᱸ, ᱤᱥᱤᱱ ᱫᱚᱠᱚ ᱤᱥᱤᱱᱚᱜ ᱠᱟᱱ ᱜᱮᱭᱟ ᱱᱚᱣᱟ ᱨᱮᱦᱚᱸ᱾ ᱚᱱᱟ ᱟᱝᱜᱽᱨᱟ ᱪᱩᱞᱦᱟᱹ ᱨᱮᱱᱟᱜ ᱤᱥᱤᱱ ᱟᱨ ᱜᱮᱥ ᱪᱩᱞᱦᱟᱹ ᱨᱮᱱᱟᱜ ᱤᱥᱤᱱ ᱨᱮᱫᱚ ᱟᱹᱰᱤ ᱛᱚᱯᱷᱟᱛ ᱛᱟᱦᱮᱱᱟ᱾ ᱟᱫᱚ ᱮᱱᱛᱮ ᱨᱮᱦᱚᱸ ᱞᱟᱫ ᱨᱟᱯᱟᱜ ᱜᱮ ᱦᱟᱸᱜ ᱥᱤᱵᱤᱞ ᱜᱮᱭᱟ ᱛᱚ᱾ ᱦᱚᱭᱛᱳ ᱚᱠᱚᱭ ᱠᱚ ᱚᱠᱟ ᱞᱮᱠᱟ ᱠᱚ ᱠᱩᱥᱤᱭᱟᱜᱼᱟ ᱵᱟᱹᱧ ᱵᱟᱲᱟᱭᱟ, ᱟᱞᱮ ᱫᱚ ᱞᱟᱫ ᱨᱟᱯᱟᱜ ᱫᱚ ᱟᱹᱰᱤ ᱜᱮᱞᱮ ᱠᱩᱥᱤᱭᱟᱜᱼᱟ᱾ ᱡᱚᱛᱚᱣᱟᱜ ᱜᱮᱞᱮ ᱞᱟᱫᱟ, ᱡᱤᱞ ᱦᱚᱸᱞᱮ ᱞᱟᱫ ᱜᱮᱭᱟ, ᱦᱟᱹᱠᱩ ᱦᱚᱸᱞᱮ ᱞᱟᱫ ᱠᱚᱣᱟ, ᱵᱤᱞᱤ ᱦᱚᱸᱞᱮ ᱨᱟᱯᱟᱜ ᱜᱮᱭᱟ᱾ ᱟᱫᱚ ᱱᱤᱛᱚᱜ ᱫᱚ ᱱᱚᱣᱟ ᱨᱮᱜᱮᱧ ᱞᱟᱫᱮᱫ ᱠᱚᱣᱟ᱾ ᱱᱤᱛᱚᱜ ᱫᱚ ᱡᱟᱹᱱᱤᱡ ᱤᱥᱤᱱ ᱜᱚᱫ ᱟᱠᱟᱱᱟ᱾ ᱪᱮᱛᱟᱱ ᱞᱟᱛᱟᱨ ᱵᱟᱱᱟᱨ ᱫᱷᱟᱨᱮ ᱜᱮ ᱦᱟᱯᱮᱧ ᱧᱮᱞᱟᱜ ᱛᱮ, ᱧᱮᱞ ᱞᱮᱜᱤᱧ᱾ ᱳ, ᱥᱟᱠᱟᱢ ᱢᱟ ᱱᱚᱣᱟ ᱫᱷᱟᱨᱮ ᱦᱚᱸ ᱡᱟᱹᱱᱤᱡ ᱨᱚᱸᱜᱚ ᱜᱚᱫ ᱟᱠᱟᱱᱟ᱾ ᱪᱮᱛᱟᱱᱟᱜ ᱥᱟᱠᱟᱢ ᱨᱚᱸᱜᱚ ᱞᱮᱱᱠᱷᱟᱱ ᱜᱮ ᱦᱟᱹᱠᱩ ᱞᱟᱫ ᱫᱚ ᱵᱮᱥᱤ ᱥᱚᱢᱚᱭ ᱵᱟᱭ ᱦᱟᱛᱟᱣᱟ᱾ ᱟᱨ ᱱᱚᱣᱟ ᱛᱟᱣᱟ ᱦᱚᱸ ᱫᱚᱢᱮ ᱞᱚᱞᱚᱜᱼᱟ ᱛᱚ ᱱᱟᱦᱟᱜ, ᱱᱤᱭᱟᱹ ᱞᱚᱞᱚ ᱛᱮᱜᱮ ᱤᱥᱤᱱ ᱜᱚᱫᱚᱜᱼᱟ ᱠᱚ᱾ ᱟᱨ ᱡᱟᱦᱟᱸᱭ ᱠᱚ ᱦᱟᱹᱠᱩ ᱞᱟᱫ, ᱡᱤᱞ ᱞᱟᱫ ᱵᱟᱯᱮ ᱡᱚᱢ ᱟᱠᱟᱜᱼᱟ, ᱞᱟᱫ ᱜᱮᱞᱟ ᱠᱟᱛᱮ ᱡᱚᱢ ᱯᱮ, ᱪᱮᱫ ᱞᱮᱠᱟ ᱵᱩᱡᱷᱟᱹᱜᱼᱟ, ᱛᱚᱵᱮᱱᱟ ᱴᱮᱥᱴ ᱯᱮ ᱵᱩᱡᱷᱟᱹᱣ ᱫᱟᱲᱮᱭᱟᱜᱼᱟ, ᱞᱟᱫ ᱨᱮᱱᱟᱜ ᱪᱮᱫ ᱞᱮᱠᱟ ᱴᱮᱥᱴ ᱵᱩᱡᱷᱟᱹᱜᱼᱟ᱾ ᱟᱨ ᱞᱟᱫ ᱫᱚ ᱥᱩᱫᱷᱩ ᱥᱟᱨᱡᱚᱢ ᱥᱟᱠᱟᱢ ᱨᱮᱫᱚ ᱵᱟᱝᱟ, ᱠᱟᱭᱨᱟ ᱥᱟᱠᱟᱢ, ᱵᱟᱲᱮ ᱥᱟᱠᱟᱢ ᱟᱨ ᱥᱟᱥᱟᱝ ᱥᱟᱠᱟᱢ ᱠᱷᱟᱱ ᱢᱟ ᱞᱟᱹᱭ ᱜᱮ ᱵᱟᱝ ᱜᱟᱱᱚᱜᱼᱟ᱾ ᱥᱟᱥᱟᱝ ᱥᱟᱠᱟᱢ ᱨᱮᱱᱟᱜ ᱞᱟᱫ ᱫᱚ ᱢᱟᱱᱮ ᱪᱮᱫ ᱤᱧ ᱞᱟᱹᱭᱟ, ᱡᱟᱦᱟᱸᱭ ᱠᱚᱯᱮ ᱡᱚᱢ ᱟᱠᱟᱜᱼᱟ ᱩᱱᱠᱩ ᱜᱮᱯᱮ ᱵᱟᱲᱟᱭᱟ, ᱟᱨ ᱡᱟᱦᱟᱸᱭ ᱵᱟᱯᱮ ᱡᱚᱢ ᱟᱠᱟᱜᱼᱟ ᱩᱱᱠᱩ ᱫᱚ ᱦᱚᱭᱛᱳ ᱵᱟᱯᱮ ᱵᱟᱲᱟᱭᱟ᱾ ᱟᱨ ᱞᱟᱫ ᱠᱟᱛᱮ ᱡᱚᱢ ᱜᱮᱞᱟᱭ ᱯᱮ, ᱥᱟᱥᱟᱝ ᱥᱟᱠᱟᱢ ᱨᱮᱱᱟᱜ ᱞᱟᱫ ᱫᱚ ᱪᱮᱫ ᱞᱮᱠᱟ ᱵᱩᱡᱷᱟᱹᱜᱼᱟ᱾ ᱟᱨ ᱛᱟᱣᱟ ᱨᱮᱦᱚᱸ ᱞᱟᱫ ᱫᱚ ᱜᱟᱱᱚᱜ ᱜᱮᱭᱟ᱾ ᱫᱤᱥᱚᱢ ᱨᱮᱫᱚ ᱟᱝᱜᱽᱨᱟ ᱪᱩᱞᱦᱟᱹ ᱨᱮ ᱡᱮᱢᱚᱱ ᱵᱚ ᱞᱟᱫᱟ, ᱟᱨ ᱱᱚᱰᱮ ᱦᱚᱸ ᱡᱚᱛᱚ ᱨᱮᱜᱮ ᱜᱟᱱᱚᱜ ᱜᱮᱭᱟ᱾ ᱛᱟᱣᱟ ᱨᱮᱦᱚᱸ ᱟᱹᱰᱤ ᱟᱥᱛᱮ ᱟᱥᱛᱮ ᱤᱥᱤᱱᱚᱜᱼᱟ, ᱛᱚᱵᱮ ᱜᱟᱱᱚᱜ ᱜᱮᱭᱟ᱾ ᱟᱨ ᱫᱤᱠᱩ ᱠᱚᱫᱚ ᱟᱵᱚᱣᱟᱜ ᱞᱟᱫ ᱨᱟᱯᱟᱜ ᱠᱷᱚᱱ ᱜᱮ ᱱᱚᱜᱼᱚᱭ ᱡᱮ ᱨᱳᱥᱴ, ᱛᱟᱨᱯᱚᱨᱮ ᱵᱷᱟᱯ, ᱱᱚᱣᱟ ᱠᱚ ᱵᱷᱟᱯ ᱠᱟᱛᱮ ᱠᱚ ᱤᱥᱤᱱᱮᱫ ᱠᱚᱣᱟ᱾ ᱱᱚᱣᱟ ᱠᱚᱫᱚ ᱟᱵᱚᱣᱟᱜ ᱠᱚᱜᱮ ᱠᱚ᱾ ᱡᱟᱦᱟᱸᱭ ᱠᱚ ᱥᱚᱦᱚᱨ ᱵᱟᱡᱟᱨ ᱨᱮᱵᱚ ᱛᱟᱦᱮᱱᱟ, ᱟᱹᱰᱤ ᱦᱚᱲ ᱜᱮ ᱞᱟᱫ ᱫᱚ ᱪᱤᱱᱛᱟᱹᱭᱟᱵᱚ, ᱚᱠᱟ ᱞᱮᱠᱟᱛᱮ ᱞᱟᱫᱟᱹᱧ, ᱞᱟᱫ ᱠᱟᱛᱮ ᱫᱚ ᱚᱠᱟ ᱞᱮᱠᱟ ᱠᱟᱛᱮᱧ ᱞᱟᱫᱟ, ᱱᱚᱣᱟ ᱜᱮᱥ ᱪᱩᱞᱦᱟᱹ ᱨᱮᱫᱚ ᱜᱟᱱᱚᱜᱼᱟ ᱥᱮ ᱵᱟᱝᱟ? ᱛᱚᱵᱮ ᱜᱟᱱᱚᱜ ᱜᱮᱭᱟ᱾ ᱜᱮᱥ ᱪᱩᱞᱦᱟᱹ ᱨᱮᱦᱚᱸ ᱱᱚᱜᱼᱚᱭ ᱱᱚᱝᱠᱟ ᱜᱮᱥ ᱡᱩᱞ ᱠᱟᱛᱮ ᱛᱟᱣᱟᱢ ᱵᱟᱹᱭᱥᱟᱹᱣ ᱠᱮᱜᱼᱟ, ᱛᱟᱣᱟ ᱪᱮᱛᱟᱱ ᱨᱮ ᱟᱫᱚ ᱞᱟᱫ ᱵᱚ ᱵᱟᱹᱭᱥᱟᱹᱣᱟ ᱱᱚᱝᱠᱟ ᱵᱟᱹᱭ ᱵᱟᱹᱭ ᱛᱮ ᱵᱟᱹᱭᱥᱟᱹᱣ ᱠᱟᱛᱮ ᱚᱱᱟ ᱦᱚᱸ ᱟᱥᱛᱮ ᱟᱥᱛᱮ ᱴᱚᱦᱚᱨᱚᱢ ᱛᱮ ᱡᱩᱞᱟᱜ ᱠᱷᱟᱱ ᱫᱚ ᱟᱹᱰᱤ ᱪᱮᱦᱨᱟ ᱜᱮ ᱤᱥᱤᱱᱚᱜᱼᱟ᱾ ᱱᱚᱣᱟ ᱫᱤᱥᱚᱢ ᱨᱮᱱᱟᱜ ᱚᱱᱟ ᱟᱝᱜᱽᱨᱟ ᱪᱩᱞᱦᱟᱹ ᱨᱮ ᱞᱮᱠᱟ ᱜᱮ ᱤᱥᱤᱱᱚᱜᱼᱟ᱾ ᱟᱨ ᱚᱱᱟ ᱫᱚ ᱡᱳᱨ ᱛᱮᱫᱚ ᱡᱩᱞ ᱵᱟᱝ ᱜᱟᱱᱚᱜᱼᱟ, ᱟᱥᱛᱮ ᱟᱥᱛᱮ ᱡᱩᱞᱟᱜ ᱦᱩᱭᱩᱜᱼᱟ᱾ ᱟᱨ ᱩᱞᱴᱟᱹᱣ ᱦᱚᱸ ᱩᱞᱴᱟᱹᱣ ᱟᱹᱪᱩᱨᱟᱜ ᱦᱩᱭᱩᱜᱼᱟ, ᱩᱞᱴᱟᱹᱣ ᱠᱟᱛᱮ ᱧᱮᱞ ᱦᱩᱭᱩᱜᱼᱟ ᱪᱮᱛᱟᱱ ᱨᱮᱱᱟᱜ ᱥᱟᱠᱟᱢ ᱠᱚ ᱠᱟᱹᱴᱤᱡ ᱨᱚᱸᱜᱚ ᱧᱚᱜ ᱞᱮᱱᱠᱷᱟᱱ ᱟᱫᱚ ᱟᱨ ᱦᱟᱱᱟ ᱫᱷᱟᱨᱮᱢ ᱩᱞᱴᱟᱹᱣᱟᱜᱼᱟ᱾ ᱟᱨ ᱚᱱᱟ ᱫᱷᱟᱨᱮ ᱦᱚᱸ ᱚᱱᱠᱟ ᱜᱮ ᱟᱥᱛᱮ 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 ᱜᱮ ᱡᱩᱞᱟᱜ ᱦᱩᱭᱩᱜᱼᱟ᱾ ᱟᱹᱰᱤ ᱵᱟᱹᱲᱛᱤ ᱡᱩᱞᱟᱜ ᱠᱷᱟᱱ ᱫᱚ ᱵᱷᱤᱛᱨᱤ, ᱟᱨ ᱚᱱᱟ ᱟᱥᱛᱮ ᱟᱥᱛᱮ ᱡᱩᱞᱟᱜ ᱠᱷᱟᱱ ᱫᱚ ᱟᱹᱰᱤ ᱢᱚᱡᱽ ᱜᱮ ᱤᱥᱤᱱᱚᱜᱼᱟ, ᱯᱩᱨᱟᱹ ᱪᱮᱛᱟᱱ ᱞᱟᱛᱟᱨ ᱜᱮᱠᱚ ᱤᱥᱤᱱᱚᱜᱼᱟ, ᱵᱷᱤᱛᱨᱤ ᱨᱮᱦᱚᱸ ᱠᱚ ᱤᱥᱤᱱ ᱠᱚᱜᱼᱟ᱾ ᱟᱨ ᱩᱱᱠᱩᱣᱟᱜ, ᱞᱟᱫ ᱦᱟᱹᱠᱩᱣᱟᱜ ᱡᱚᱢ ᱫᱚ ᱟᱞᱟᱫᱟ ᱜᱮ ᱵᱩᱡᱷᱟᱹᱜᱼᱟ᱾ ᱜᱮᱥ ᱨᱮᱦᱚᱸ ᱫᱤᱥᱚᱢ ᱨᱮ ᱟᱝᱜᱽᱨᱟ ᱪᱩᱞᱦᱟᱹ ᱨᱮᱱ ᱦᱟᱹᱠᱩ ᱞᱮᱠᱟ ᱜᱮᱠᱚ ᱵᱩᱡᱷᱟᱹᱜᱼᱟ ᱡᱚᱢ ᱨᱮᱫᱚ᱾ ᱡᱟᱦᱟᱸᱭ ᱠᱚ ᱥᱟᱥᱟᱝ ᱥᱟᱠᱟᱢ ᱨᱮᱱᱟᱜ ᱞᱟᱫ ᱵᱟᱯᱮ ᱡᱚᱢ ᱟᱠᱟᱫᱼᱟ, ᱞᱟᱫ ᱯᱮ ᱟᱨ ᱡᱚᱢ ᱯᱮ᱾ ᱡᱚᱢ ᱠᱟᱛᱮ ᱪᱮᱫ ᱞᱮᱠᱟ ᱯᱮ ᱵᱩᱡᱷᱟᱹᱣᱟ, ᱚᱱᱟ ᱜᱮ ᱠᱚᱢᱮᱱᱴ ᱠᱟᱛᱮ ᱵᱟᱰᱟᱭ ᱦᱚᱪᱚᱧ ᱯᱮ᱾